ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱦᱚᱛᱮᱛᱮ ᱛᱮᱦᱮᱧ ᱡᱟᱦᱟᱸ ᱫᱩᱯᱲᱩᱵ ᱵᱚᱱ ᱫᱚᱦᱚ ᱟᱠᱟᱫᱼᱟ, ᱚᱱᱟ ᱫᱩᱯᱲᱩᱵ ᱨᱮ ᱡᱟᱦᱟᱸ ᱯᱮ ᱥᱮᱞᱮᱫ ᱟᱠᱟᱱᱟ ᱟᱵᱚ ᱯᱮᱲᱟ ᱠᱚ, ᱱᱚᱰᱮ ᱥᱤᱱᱟᱹᱨᱤ ᱡᱟᱦᱟᱸ ᱢᱮᱱᱟᱜ ᱠᱚᱣᱟ ᱡᱚᱛᱚ ᱤᱧ ᱨᱮᱱ ᱜᱟᱛᱮ ᱯᱮᱲᱟ ᱠᱚ ᱮᱢᱟᱱ ᱠᱚ, ᱟᱨ ᱥᱟᱶᱛᱮ ᱡᱟᱦᱟᱸ ᱯᱮ ᱦᱮᱡ, ᱟᱸᱡᱚᱢ ᱠᱚᱯᱮ ᱦᱮᱡ ᱟᱠᱟᱱᱟ, ᱩᱱᱠᱩ ᱠᱚᱦᱚᱸ ᱡᱚᱛᱚ ᱠᱚ ᱤᱧ ᱯᱟᱦᱴᱟ ᱠᱷᱚᱱ ᱟᱹᱰᱤ ᱟᱹᱰᱤ ᱥᱚᱱᱚᱛ ᱡᱚᱦᱟᱨᱤᱧ ᱪᱟᱞ ᱟᱯᱮ ᱠᱟᱱᱟ᱾ ᱟᱨ ᱥᱟᱶᱛᱮ ᱟᱵᱚ ᱡᱟᱦᱟᱸᱭ ᱠᱚ ᱵᱚᱱ ᱜᱩᱱ ᱵᱚᱸᱜᱟ ᱫᱤᱥᱚᱢ ᱟᱠᱟᱱᱟ, ᱩᱱᱠᱩ ᱠᱚᱦᱚᱸᱧ ᱡᱚᱦᱟᱨ ᱟᱠᱚ ᱠᱟᱱᱟ᱾ ᱡᱮᱢᱚᱱ ᱟᱯᱮ ᱠᱚ ᱛᱷᱩᱢ ᱠᱚ ᱮᱢᱟ ᱯᱮ ᱢᱟ, ᱡᱮᱢᱚᱱ ᱡᱟᱦᱟᱸ ᱯᱮ ᱦᱮᱡ ᱟᱠᱟᱱᱟ, ᱚᱠᱚᱭ ᱚᱞᱪᱤᱠᱤ ᱵᱟᱯᱮ ᱵᱟᱲᱟᱭᱟ, ᱛᱮᱦᱮᱧ ᱱᱚᱰᱮ ᱠᱷᱚᱱ ᱯᱮ ᱪᱟᱞᱟᱜ ᱠᱷᱟᱱ ᱫᱚ ᱚᱲᱟᱜ, ᱵᱩᱦᱤ ᱠᱚ ᱱᱟᱦᱟᱜ ᱧᱟᱢᱚᱜ ᱠᱟᱱᱟ, ᱟᱯᱮ ᱚᱞᱪᱤᱠᱤ ᱪᱮᱫ ᱞᱟᱹᱜᱤᱫ ᱪᱮᱥᱴᱟᱭᱟᱯᱮ᱾ ᱪᱮᱛᱚᱱ ᱵᱟᱹᱵᱩ ᱛᱤᱠᱤᱱ ᱠᱤᱱ ᱢᱮᱱ ᱠᱮᱜᱼᱟ, ᱜᱩᱨᱩ ᱜᱚᱢᱠᱮ ᱱᱚᱰᱮ MKC ᱦᱟᱭ ᱥᱠᱩᱞ, ᱩᱱ ᱡᱚᱦᱚᱜ ᱫᱚ MKC ᱱᱚᱰᱮ ᱯᱟᱲᱦᱟᱜ ᱛᱟᱦᱮᱸ ᱠᱤᱱ, ᱯᱷᱨᱮᱡᱟᱨ ᱦᱳᱥᱴᱮᱞ ᱠᱤᱱ ᱛᱟᱦᱮᱸᱜᱼᱟ᱾ ᱚᱞᱪᱤᱠᱤ ᱫᱚᱠᱤᱱ ᱪᱮᱫ ᱟᱠᱟᱫᱼᱟ ᱱᱚᱣᱟ ᱦᱟᱥᱟ ᱠᱷᱚᱱ, ᱱᱚᱣᱟ ᱵᱟᱹᱨᱯᱟᱫᱟ ᱠᱷᱚᱱ᱾ ᱚᱱᱟ ᱦᱤᱥᱟᱹᱵ ᱛᱮ ᱛᱮᱦᱮᱧ ᱵᱚᱱ ᱡᱟᱣᱨᱟ ᱟᱠᱟᱱ ᱚᱸᱰᱮ ᱜᱮ᱾ ᱟᱫᱚ ᱱᱤᱛ ᱪᱤᱠᱤ ᱥᱩᱢᱩᱝ ᱫᱚ ᱵᱟᱝᱟ, ᱱᱤᱛ ᱫᱚ ᱟᱵᱚ ᱯᱟᱹᱨᱥᱤ ᱥᱟᱶᱛᱮ ᱟᱵᱚ ᱥᱟᱶᱦᱮᱫ ᱦᱚᱸᱵᱚᱱ ᱪᱮᱫᱮᱜᱼᱟ᱾ ᱡᱚᱠᱷᱚᱱ ᱱᱚᱣᱟ All India Santali Writers Association ᱵᱮᱱᱟᱣ ᱮᱦᱚᱵ ᱮᱱᱟ, ᱤᱧ ᱩᱱ ᱡᱚᱦᱚᱜ ᱠᱷᱚᱲᱚᱜᱽᱯᱩᱨ ᱨᱤᱧ ᱛᱟᱦᱮᱸᱜᱼᱟ᱾ ᱤᱧ ᱢᱮᱛᱟ ᱠᱚ ᱠᱟᱱ ᱜᱤᱭᱟᱹᱧ ᱡᱮ ᱩᱲᱤᱭᱟᱹ ᱠᱚᱣᱟᱜ ᱥᱚᱢᱢᱮᱞᱚᱱ, ᱟᱠᱚᱣᱟᱜ ᱥᱚᱝᱜᱷᱚ ᱢᱮᱱᱟᱜᱼᱟ, ᱥᱟᱦᱤᱛᱛᱚ ᱥᱚᱢᱢᱮᱞᱚᱱ ᱢᱮᱱᱟᱜᱼᱟ, ᱵᱟᱝᱜᱟᱞᱤ ᱠᱚᱣᱟᱜ ᱢᱮᱱᱟᱜᱼᱟ᱾ ᱟᱪᱪᱷᱟ, ᱥᱟᱱᱛᱟᱲ ᱠᱚᱣᱟᱜ ᱫᱚ ᱪᱮᱫᱟᱜ ᱵᱟᱭ ᱦᱩᱭ ᱠᱮᱭᱟ? ᱚᱱᱟ ᱠᱚ ᱩᱭᱦᱟᱹᱨ ᱠᱟᱛᱮ ᱜᱮ ᱟᱞᱮ ᱚᱸᱰᱮ ᱞᱮ ᱵᱮᱱᱟᱣ ᱠᱮᱜᱼᱟ ᱱᱚᱣᱟ ᱨᱟᱭᱴᱟᱨᱥ ᱮᱥᱳᱥᱤᱭᱮᱥᱚᱱ᱾ ᱚᱱᱟ ᱦᱤᱥᱟᱹᱵ ᱛᱮᱢᱟ ᱱᱤᱛ ᱟᱹᱰᱤ ᱜᱟᱱ ᱜᱮ ᱞᱟᱦᱟ ᱤᱫᱤ ᱟᱠᱟᱱᱟ᱾ ᱚᱱᱟ ᱤᱧᱟᱹᱜ ᱵᱟᱝᱞᱟ ᱠᱷᱚᱱ ᱚᱱᱟ ᱵᱮᱱᱟᱣ ᱮᱦᱚᱵ ᱮᱱᱟ᱾ ᱩᱱ ᱡᱚᱦᱚᱜ ᱡᱟᱦᱟᱸ ᱨᱮᱱ ᱜᱮ ᱤᱧ ᱨᱮᱱ ᱜᱟᱛᱮ ᱠᱚ ᱛᱟᱦᱮᱸᱭᱟ, ᱩᱱ ᱡᱚᱦᱚᱜ ᱠᱚ ᱢᱮᱛᱟᱜ ᱞᱤᱧᱟ, "ᱥᱟᱨ, ᱟᱹᱵᱤᱱ ᱱᱚᱣᱟ ᱨᱮᱱᱟᱜ ᱞᱳᱜᱳ ᱵᱮᱱᱟᱣ ᱵᱤᱱ᱾" ᱞᱳᱜᱳ ᱫᱚ ᱚᱸᱰᱮ ᱯᱮ ᱧᱮᱞ ᱟᱠᱟᱫ ᱜᱮᱭᱟ ᱯᱟᱞᱮᱱ ᱚᱱᱟ ᱤᱭᱟᱹ ᱨᱮ᱾ ᱢᱤᱫᱴᱟᱝ ᱯᱩᱛᱷᱤ ᱢᱮᱱᱟᱜᱼᱟ᱾ ᱯᱩᱛᱷᱤ ᱨᱮᱱᱟᱜ ᱢᱤᱫ ᱯᱟᱦᱴᱟ ᱨᱮᱫᱚ ᱠᱚᱵᱷᱟᱨ ᱨᱮ ᱢᱤᱫᱴᱟᱝ ᱫᱚ ᱠᱚᱞᱚᱢ ᱢᱮᱱᱟᱜᱼᱟ ᱟᱨ ᱢᱤᱫᱴᱟᱝ ᱫᱚ ᱢᱮᱱᱟᱜᱼᱟ, ᱠᱚᱞᱚᱢ ᱫᱚ ᱱᱚᱝᱠᱟ ᱢᱮᱱᱟᱜᱼᱟ ᱟᱨ ᱢᱤᱫ ᱯᱟᱦᱴᱟ ᱫᱚ ᱥᱟᱨ ᱢᱮᱱᱟᱜᱼᱟ᱾ ᱟᱨ ᱚᱱᱟ ᱯᱩᱛᱷᱤ ᱵᱷᱤᱛᱤᱨ ᱨᱮ ᱤᱭᱟᱹ ᱨᱮᱫᱚ ᱢᱤᱫᱴᱟᱝ ᱥᱤᱧ ᱪᱟᱸᱫᱚ ᱢᱮᱱᱟᱭᱟ, ᱩᱱᱤ ᱨᱟᱠᱟᱵ ᱠᱟᱱᱟ᱾ ᱚᱱᱟ ᱨᱮᱱᱟᱜ ᱱᱤᱭᱟᱹ ᱩᱭᱦᱟᱹᱨ ᱠᱟᱛᱮ ᱤᱧ ᱚᱱᱟᱧ ᱵᱮᱱᱟᱣ ᱞᱮᱫ ᱛᱟᱦᱮᱸᱜᱼᱟ᱾ ᱟᱵᱚᱣᱟᱜ ᱥᱟᱨ ᱛᱮᱫᱚ ᱫᱷᱚᱨᱚᱢ ᱵᱚᱱ ᱵᱟᱧᱪᱟᱣᱟ᱾ ᱪᱤᱠᱟᱹᱛᱮ? ᱚᱱᱟ ᱢᱮᱱᱛᱮ ᱯᱤᱞᱪᱩ ᱛᱤᱠᱤᱱ, ᱜᱩᱨᱩ ᱜᱚᱢᱠᱮ ᱢᱮᱱ ᱞᱮᱫ ᱦᱤᱛᱟᱹᱞ ᱨᱮ, ᱚᱱᱟ ᱢᱮᱱᱛᱮ ᱯᱤᱞᱪᱩ ᱛᱤᱠᱤᱱ ᱥᱟᱨ ᱠᱤᱱ ᱛᱮᱨᱟᱝ ᱞᱮᱫ, ᱥᱟᱨ ᱫᱚ ᱧᱩᱨᱮᱱ ᱥᱟᱹᱨᱤ ᱥᱟᱨᱡᱚᱢ ᱫᱟᱨᱮ ᱵᱩᱴᱟᱹ ᱨᱮ᱾ ᱚᱱᱟ ᱦᱤᱥᱟᱹᱵ ᱛᱮᱫᱚ ᱟᱵᱚᱣᱟᱜ ᱫᱚ ᱥᱟᱨᱡᱚᱢ ᱫᱟᱨᱮ ᱵᱩᱴᱟᱹ ᱫᱚ ᱚᱱᱟ ᱫᱷᱚᱨᱚᱢ ᱫᱟᱨᱮ ᱠᱟᱱᱟ, ᱚᱸᱰᱮ ᱜᱮ ᱟᱵᱚᱨᱮᱱ ᱵᱚᱸᱜᱟ ᱵᱩᱨᱩ ᱫᱚᱵᱚᱱ ᱥᱮᱵᱟ ᱠᱚᱣᱟ᱾ ᱚᱱᱟ ᱦᱤᱥᱟᱹᱵ ᱛᱮ ᱚᱱᱟ ᱥᱟᱨ ᱛᱟᱦᱮᱸᱭᱮᱱᱟ᱾ ᱟᱨ ᱠᱚᱞᱚᱢ, ᱚᱠᱟ ᱠᱚᱞᱚᱢ ᱫᱚ, ᱥᱟᱨ ᱫᱚ ᱱᱚᱝᱠᱟᱜᱼᱟ, ᱛᱮᱨᱮᱝᱚᱜᱼᱟ, ᱠᱚᱞᱚᱢ ᱫᱚ ᱱᱚᱝᱠᱟᱜᱼᱟ, ᱚᱸᱰᱮ ᱚᱱᱟ ᱦᱤᱥᱟᱹᱵ ᱛᱮᱫᱚ᱾ ᱟᱨ ᱠᱚᱞᱚᱢ ᱛᱮᱫᱚ ᱟᱵᱚ ᱫᱚ ᱪᱮᱫ ᱵᱚᱱ ᱪᱤᱠᱟᱹᱭᱟ? ᱟᱵᱚ ᱚᱞᱚᱜ ᱵᱚᱱ ᱪᱮᱫᱚᱜᱼᱟ᱾ ᱚᱞᱚᱜ ᱵᱚᱱ ᱪᱮᱫᱚᱜ ᱠᱷᱟᱱ ᱟᱵᱚ ᱟᱜᱟᱢ ᱟᱵᱚᱣᱟᱜ ᱵᱷᱟᱹᱜᱤ ᱵᱮᱱᱟᱜᱼᱟ ᱢᱮᱱᱛᱮ ᱚᱱᱟ ᱩᱭᱦᱟᱹᱨ ᱠᱟᱛᱮ, ᱟᱨ ᱟᱵᱚᱭ ᱚᱱᱟ ᱥᱮᱫ ᱨᱟᱠᱟᱵ ᱢᱟ, ᱩᱱᱤ ᱫᱚ ᱦᱩᱭᱩᱜ ᱠᱟᱱᱟ ᱨᱟᱭᱡᱤᱝ ᱥᱟᱱ᱾ ᱟᱵᱚ ᱫᱚ ᱱᱤᱛ ᱫᱚ ᱦᱩᱭᱩᱜ ᱠᱟᱱᱟ ᱥᱟᱱᱛᱟᱲ ᱫᱚ ᱩᱭᱦᱟᱹᱨ ᱢᱟ, ᱱᱤᱛ ᱫᱚ ᱟᱵᱚ ᱨᱟᱠᱟᱵ ᱪᱟᱸᱫᱚ ᱠᱟᱱᱟ ᱵᱚᱱ, ᱟᱵᱚ ᱫᱚ ᱦᱟᱹᱥᱩᱨᱚᱜ ᱪᱟᱸᱫᱚ ᱫᱚᱵᱚᱱ ᱵᱟᱝ ᱠᱟᱱᱟ᱾ ᱚᱱᱟ ᱤᱧᱟᱹᱜ ᱩᱭᱦᱟᱹᱨ ᱠᱟᱛᱮ ᱚᱱᱟ ᱞᱚᱜᱚ ᱫᱩᱧ ᱵᱮᱱᱟᱣ ᱞᱮᱫ ᱛᱟᱦᱮᱸᱜᱼᱟ᱾ ᱟᱨ ᱚᱱᱟ ᱦᱤᱥᱟᱹᱵ ᱛᱮᱜᱮ ᱤᱧ ᱢᱮᱱᱟ, ᱜᱩᱨᱩ ᱜᱚᱢᱠᱮ ᱛᱤᱠᱤᱱ ᱡᱟᱦᱟᱸ ᱟᱵᱚ ᱠᱤᱱ ᱮᱢ ᱟᱠᱟᱣᱟᱫ ᱵᱚᱱᱟ, ᱚᱱᱟ ᱫᱚ ᱫᱷᱟᱹᱨᱛᱤ ᱡᱟᱠᱟᱛ ᱨᱮᱱᱟᱜ ᱱᱤᱛ ᱫᱚ ᱢᱟᱱᱚᱛ ᱦᱮᱡ ᱟᱠᱟᱱᱟ᱾ ᱛᱚ ᱢᱤᱫᱴᱮᱱ ᱤᱧ ᱢᱮᱱᱟ, ᱥᱟᱦᱮᱵᱽ ᱠᱚᱠᱚ ᱦᱮᱡ ᱞᱮᱱᱟ, ᱵᱨᱤᱴᱤᱥ ᱥᱟᱦᱮᱵᱽ, ᱡᱟᱨᱢᱟᱱ ᱠᱚᱠᱚ ᱦᱮᱡ ᱞᱮᱱᱟ, ᱩᱱᱠᱩ ᱠᱚᱫᱚ ᱵᱨᱤᱴᱤᱥ ᱫᱚ ᱟᱵᱚ ᱠᱚ ᱥᱟᱥᱚᱱ ᱵᱚᱱ ᱞᱟᱹᱜᱤᱫ ᱠᱚ ᱦᱮᱡ ᱞᱮᱱᱟ᱾ ᱛᱚ ᱢᱤᱫᱴᱟᱝ ᱢᱮᱱᱟᱜ ᱠᱚ, ᱢᱤᱫᱴᱟᱝ ᱫᱤᱥᱚᱢ ᱨᱮ ᱚᱠᱟ ᱠᱚ ᱢᱮᱛᱟ ᱠᱚᱣᱟ ᱥᱠᱮᱱᱰᱤᱱᱮᱵᱷᱤᱭᱟᱱ ᱫᱤᱥᱚᱢ ᱢᱮᱱᱟᱜᱼᱟ, ᱚᱱᱟ ᱫᱚ ᱦᱩᱭᱩᱜ ᱠᱟᱱᱟ ᱱᱚᱨᱣᱮ ᱮᱱᱰ ᱥᱩᱭᱰᱮᱱ᱾ ᱩᱱᱠᱩ ᱫᱚ ᱱᱚᱣᱟ ᱫᱤᱥᱚᱢ ᱫᱚ ᱟᱵᱚ ᱯᱟᱹᱫᱽᱨᱤ ᱠᱚ ᱦᱮᱡ ᱞᱮᱱᱟ, ᱟᱵᱚ ᱫᱷᱚᱨᱢᱟᱱᱛᱚᱨ, ᱟᱠᱚᱣᱟᱜ ᱫᱷᱚᱨᱚᱢ ᱛᱮ ᱤᱫᱤ ᱵᱚᱱ ᱞᱟᱹᱜᱤᱫ᱾ ᱛᱚᱵᱮ ᱵᱨᱤᱴᱤᱥ ᱫᱚᱠᱚ ᱨᱚᱰᱚᱡ ᱞᱮᱫ ᱵᱚᱱᱟ, ᱠᱚᱪᱞᱚᱱ ᱞᱮᱫ ᱵᱚᱱ ᱛᱟᱦᱮᱸ ᱟᱠᱚ᱾ ᱛᱚᱵᱮ ᱩᱱᱠᱩ ᱡᱮ ᱩᱱᱠᱩ ᱱᱚᱨᱣᱮ ᱥᱩᱭᱰᱮᱱ ᱨᱮᱱ ᱩᱱᱠᱩ ᱥᱟᱦᱮᱵᱽ, ᱩᱱᱠᱩ ᱫᱚ ᱟᱵᱚᱣᱟᱜ ᱯᱟᱹᱨᱥᱤ ᱡᱤᱣᱤᱫ ᱫᱚᱦᱚᱭ ᱞᱟᱹᱜᱤᱫ ᱛᱮ ᱟᱠᱚ ᱠᱚ ᱪᱮᱥᱴᱟ ᱞᱮᱫ ᱛᱟᱦᱮᱸᱫ᱾ ᱟᱫᱚ ᱡᱟᱦᱟᱸ ᱠᱟᱱ ᱜᱮ, ᱩᱱ ᱡᱚᱦᱚᱜ ᱢᱟ ᱚᱞᱪᱤᱠᱤ ᱢᱟ ᱵᱟᱝ ᱛᱟᱦᱮᱸ ᱞᱮᱱᱟ, ᱛᱚ ᱱᱤᱛ ᱦᱚᱸ ᱚᱱᱟ ᱫᱤᱥᱚᱢ ᱨᱤᱱ ᱦᱚᱲ ᱟᱵᱚᱣᱟᱜ ᱪᱤᱠᱤ ᱠᱚ ᱢᱟᱱᱟᱣᱮᱫ ᱜᱮᱭᱟ᱾ ᱱᱤᱛ ᱚᱥᱞᱳ ᱤᱭᱩᱱᱤᱵᱷᱟᱨᱥᱤᱴᱤ ᱨᱮ ᱢᱟᱥᱮ ᱵᱩᱡᱷᱟᱹᱣ ᱯᱮ, ᱥᱟᱱᱛᱟᱲᱤ ᱯᱟᱲᱦᱟᱣ ᱦᱩᱭᱩᱜ ᱠᱟᱱᱟ᱾ ᱛᱮᱦᱮᱧ ᱦᱩᱱᱟᱹᱝ ᱜᱤᱨᱤᱥ ᱢᱩᱨᱢᱩ ᱛᱤᱠᱤᱱ ᱱᱚᱰᱮ ᱠᱤᱱ ᱦᱮᱡ ᱠᱚᱜ ᱠᱷᱟᱱ, ᱱᱤᱱᱟᱹᱜ ᱤᱧ ᱟᱨᱫᱟᱥ ᱤᱧ ᱫᱚᱦᱚ ᱠᱮᱭᱟ ᱦᱩᱱᱟᱹᱝ, ᱡᱮ ᱟᱵᱚᱣᱟᱜ ᱢᱤᱫᱴᱟᱝ ᱥᱟᱱᱛᱟᱲᱤ ᱴᱤᱢ, ᱚᱠᱚᱭ ᱡᱟᱹᱛᱤ, ᱚᱠᱚᱭ ᱥᱟᱦᱮᱵᱽ ᱠᱚ, ᱚᱠᱚᱭ ᱯᱟᱫᱽᱨᱤ ᱠᱚ ᱟᱵᱚᱣᱟᱜ ᱵᱷᱟᱥᱟ ᱠᱚ ᱡᱤᱣᱤᱫ ᱠᱚ ᱫᱚᱦᱚ ᱟᱠᱟᱫᱼᱟ, ᱩᱱᱠᱩ ᱡᱩᱫᱤ ᱥᱟᱱᱛᱟᱞ ᱯᱟᱨᱜᱟᱱᱟ ᱰᱩᱢᱠᱟᱹ ᱨᱮ ᱵᱟᱠᱚ ᱦᱮᱡ ᱠᱚᱜᱼᱟ, ᱟᱵᱚᱣᱟᱜ ᱯᱟᱹᱨᱥᱤ ᱫᱚ ᱦᱚᱭᱛᱳ ᱵᱟᱝ ᱛᱟᱦᱮᱸ ᱠᱚᱜᱼᱟ᱾ ᱪᱮᱠᱟᱛᱮ? ᱨᱟᱸᱪᱤ ᱨᱮᱫᱚ ᱠᱚ ᱦᱮᱡ ᱞᱮᱱᱟ, ᱩᱱᱠᱩ ᱫᱚ ᱡᱟᱨᱢᱟᱱ ᱨᱤᱱ, ᱩᱱᱠᱩ ᱫᱚᱠᱚ ᱢᱮᱛᱟ ᱠᱚ ᱠᱟᱱᱟ ᱞᱩᱛᱷᱮᱨᱟᱱ, ᱞᱩᱛᱷᱮᱨᱟᱱ ᱪᱟᱨᱪ, ᱟᱨ ᱦᱩᱭᱩᱜ ᱠᱟᱱᱟ ᱠᱚ ᱤᱝᱞᱤᱥ ᱪᱟᱨᱪ᱾ ᱱᱩᱠᱩ ᱪᱟᱨᱪ ᱫᱚ, ᱱᱩᱠᱩ ᱵᱟᱨᱭᱟ ᱪᱟᱨᱪ ᱫᱚ ᱩᱱᱠᱩ ᱫᱚ ᱠᱚᱪᱞᱚᱱ ᱞᱮᱫ ᱵᱚᱱᱟ᱾ ᱩᱱᱠᱩ ᱫᱚ ᱱᱤᱛ ᱩᱨᱟᱹᱣ ᱠᱚ ᱞᱩᱛᱷᱮᱨᱟᱱ ᱪᱟᱨᱪ ᱫᱚ ᱩᱱᱠᱩ ᱟᱠᱚ ᱵᱷᱟᱥᱟ ᱠᱚ ᱦᱤᱲᱤᱧ ᱠᱮᱜᱼᱟ᱾ ᱢᱩᱸᱰᱟᱹ ᱠᱚᱦᱚᱸ ᱠᱚ, ᱩᱱᱠᱩ ᱦᱚᱸᱠᱚ ᱦᱤᱲᱤᱧᱮᱜᱼᱟ ᱟᱹᱰᱤ ᱜᱟᱱ ᱜᱮ᱾ ᱛᱚᱵᱮ ᱩᱱᱠᱩ ᱡᱮ ᱥᱠᱮᱱᱰᱤᱱᱮᱵᱷᱤᱭᱟ ᱠᱷᱚᱱ ᱠᱚ ᱦᱮᱡ ᱞᱮᱱᱟ, ᱱᱚᱨᱣᱮ, ᱥᱩᱭᱰᱮᱱ ᱠᱷᱚᱱ, ᱩᱱᱠᱩ ᱫᱚ ᱡᱩᱫᱤᱭᱳ ᱨᱳᱢᱟᱱ ᱛᱮᱠᱚ ᱚᱞᱮᱫ ᱨᱮᱦᱚᱸ, ᱛᱚᱵᱮ ᱟᱵᱚᱣᱟᱜ ᱵᱷᱟᱥᱟ ᱩᱱᱠᱩ ᱫᱚᱠᱚ ᱟᱵᱚᱣᱟᱜ ᱛᱮ ᱚᱞᱚᱜ ᱠᱚ ᱪᱮᱫ ᱟᱫ ᱵᱚᱱ ᱛᱟᱦᱮᱸᱫ᱾ ᱱᱚᱜᱼᱚ ᱱᱚᱣᱟ ᱜᱮ ᱡᱤᱱᱤᱥ ᱠᱟᱛᱷᱟ᱾ ᱤᱧ ᱦᱩᱱᱟᱹᱝ ᱩᱱᱠᱤᱱ ᱠᱤᱱ ᱦᱮᱡ ᱠᱚᱜ, ᱱᱤᱭᱟᱹ ᱜᱮ ᱨᱤᱠᱩᱭᱮᱥᱴ ᱛᱟᱦᱮᱸ ᱠᱚᱜᱼᱟ ᱦᱩᱱᱟᱹᱝ᱾ ᱯᱨᱮᱥᱤᱰᱮᱱᱴ ᱴᱷᱮᱱ ᱦᱚᱸ ᱟᱵᱚ ᱢᱤᱫᱴᱟᱝ ᱱᱮᱦᱚᱨ ᱵᱚᱱ ᱫᱚᱦᱚᱭᱟ ᱡᱮ ᱟᱵᱚᱣᱟᱜ ᱢᱤᱫᱴᱟᱝ ᱥᱟᱱᱛᱟᱲ ᱴᱤᱢ ᱟᱨ ᱥᱟᱱᱛᱟᱲ ᱥᱠᱚᱞᱟᱨ ᱱᱚᱨᱣᱮ ᱤᱭᱩᱱᱤᱵᱷᱟᱨᱥᱤᱴᱤ ᱠᱚ ᱪᱟᱞᱟᱜ ᱢᱟ ᱯᱟᱲᱦᱟᱜ ᱞᱟᱹᱜᱤᱫ ᱛᱮ᱾ ᱤᱱᱟᱹᱠᱷᱟᱱ ᱩᱱᱠᱩ ᱴᱷᱮᱱᱟᱜ ᱪᱮᱫ ᱚᱱᱟ ᱢᱟᱱᱛᱟᱨ ᱚᱸᱰᱮᱱᱟᱜ ᱛᱟᱦᱮᱸ ᱞᱮᱱᱟ ᱡᱮ ᱱᱤᱛ ᱦᱚᱸ ᱚᱸᱰᱮ ᱥᱟᱱᱛᱟᱲᱤ ᱯᱟᱲᱦᱟᱣ ᱦᱩᱭᱩᱜ ᱠᱟᱱᱟ, ᱟᱨ ᱟᱵᱚ ᱦᱚᱸ ᱚᱸᱰᱮ ᱥᱮᱱ ᱠᱟᱛᱮ ᱵᱚᱱ ᱪᱮᱫ ᱦᱤᱡᱩᱜᱼᱟ, ᱚᱱᱟ ᱪᱮᱫ ᱞᱮᱠᱟᱛᱮ ᱩᱱᱠᱩ ᱟᱵᱚᱣᱟᱜ ᱯᱟᱹᱨᱥᱤ ᱠᱚ ᱚᱸᱰᱮ ᱠᱚ ᱡᱚᱛᱚᱱᱮᱜᱼᱟ᱾ ᱚᱱᱟᱜᱮ ᱟᱹᱰᱤ ᱨᱟᱹᱥᱠᱟᱹ ᱠᱟᱛᱷᱟ᱾ ᱟᱵᱚ ᱛᱮᱦᱮᱧ ᱵᱚᱱ ᱦᱮᱡ ᱟᱠᱟᱱᱟ, ᱤᱱᱟᱹ ᱜᱮᱵᱚᱱ ᱪᱮᱫ ᱢᱟ᱾ ᱟᱨ ᱚᱞ ᱪᱤᱠᱤ ᱛᱮ ᱮᱱᱟᱝ ᱟᱵᱚ ᱫᱚ ᱵᱷᱟᱹᱜᱤ ᱟᱵᱚᱣᱟᱜ ᱥᱟᱶᱦᱮᱫ ᱵᱚᱱ ᱥᱮᱬᱟ ᱠᱮᱭᱟ, ᱤᱱᱟᱹ ᱯᱟᱹᱛᱭᱟᱹᱣ ᱟᱯᱮ ᱴᱷᱮᱱ ᱡᱮᱢᱚᱱ ᱥᱟᱨᱥᱟᱜ ᱢᱟ᱾ ᱟᱨ ᱤᱧ ᱦᱚᱸ ᱟᱹᱰᱤ ᱥᱮᱫᱟᱭ ᱠᱷᱚᱱ ᱜᱮ ᱱᱚᱣᱟ ᱨᱚᱵᱤᱱᱫᱨᱚ ᱵᱟᱹᱵᱩ ᱛᱮᱦᱮᱧ ᱢᱤᱫᱴᱟᱝ ᱠᱟᱛᱷᱟᱭ ᱩᱭᱦᱟᱹᱨ ᱟᱹᱫᱤᱧᱟ, ᱚᱱᱟ ᱦᱚᱸ ᱤᱧ ᱫᱩᱧ ᱦᱤᱲᱤᱧ ᱞᱮᱫ ᱛᱟᱦᱮᱸᱜᱼᱟ᱾ ᱟᱹᱞᱤᱧ ᱡᱚᱠᱷᱚᱱ ᱢᱤᱫᱴᱟᱝ ᱦᱳᱥᱴᱮᱞ ᱞᱤᱧ ᱛᱟᱦᱮᱸᱭᱟ, ᱟᱹᱞᱤᱧ ᱫᱚ ᱟᱹᱫᱤᱵᱟᱹᱥᱤ ᱦᱳᱥᱴᱮᱞ ᱫᱚ ᱵᱟᱹᱧ ᱛᱟᱦᱮᱸᱭᱟ, ᱤᱧ ᱫᱩᱧ ᱛᱟᱦᱮᱸᱭᱟ ᱚᱱᱮ ᱡᱮᱱᱟᱨᱮᱞ ᱦᱳᱥᱴᱮᱞ ᱨᱮ, ᱱᱚᱣᱟ ᱚᱠᱟ ᱨᱟᱡᱟ ᱠᱚᱣᱟᱜ ᱚᱱᱟ ᱚᱲᱟᱜ ᱨᱮ, ᱚᱱᱟ ᱠᱚᱞᱮᱡᱽ ᱯᱟᱹᱪᱷᱞᱟᱹ ᱨᱮ, ᱚᱸᱰᱮ ᱯᱟᱲᱦᱟᱣ ᱡᱚᱠᱷᱚᱱ ᱤᱧ ᱫᱚ ᱫᱤᱱ ᱜᱮ ᱢᱤᱫ ᱥᱮᱨᱢᱟ ᱨᱮᱱᱟᱜ ᱰᱟᱭᱨᱤ ᱵᱟᱝ ᱛᱟᱦᱮᱱᱟ, 335 ᱤᱭᱟᱹ ᱨᱮᱱᱟᱜ, ᱚᱱᱟ ᱧᱟᱢᱚᱜᱼᱟ ᱯᱮᱡᱽ ᱨᱮᱱᱟᱜ᱾ ᱚᱱᱟ ᱨᱮ ᱫᱤᱱ ᱤᱧ ᱫᱚ ᱡᱟᱱᱩᱣᱟᱨᱤ 1 ᱠᱷᱚᱱ ᱤᱧ ᱫᱚ ᱚᱞᱪᱤᱠᱤ ᱛᱮ ᱢᱤᱫ ᱯᱮᱡᱽ ᱫᱚ ᱫᱤᱱ ᱜᱤᱧ ᱚᱞᱟ᱾ ᱚᱠᱚᱭ ᱥᱟᱞᱟᱜ ᱤᱧ ᱧᱟᱯᱟᱢ ᱮᱱᱟ, ᱚᱠᱚᱭ ᱥᱟᱞᱟᱜ ᱤᱧ ᱛᱟᱯᱟᱢ ᱮᱱᱟ, ᱚᱠᱚᱭ ᱥᱟᱞᱟᱜ, ᱚᱠᱚᱭᱤᱧ ᱮᱲᱮ ᱠᱮᱫᱮᱭᱟ, ᱚᱠᱚᱭ ᱤᱧ ᱮᱲᱮ ᱠᱤᱫᱤᱧᱟ, ᱡᱚᱛᱚ ᱥᱟᱹᱨᱤ ᱠᱟᱛᱷᱟᱧ ᱚᱞ ᱛᱟᱦᱮᱸᱜᱼᱟ᱾ ᱟᱫᱚ ᱚᱱᱟᱧ ᱚᱞ ᱛᱟᱦᱮᱸᱜᱼᱟ, ᱪᱟᱹᱠᱨᱤ ᱫᱷᱟᱹᱵᱤᱡ ᱚᱱᱟ ᱚᱞ ᱟᱠᱟ ᱜᱤᱧ ᱛᱟᱦᱮᱱ ᱠᱟᱱ ᱛᱟᱦᱮᱸᱫ᱾ ᱡᱚᱠᱷᱚᱱ ᱪᱟᱹᱠᱨᱤᱧ ᱵᱷᱟᱜᱟᱣ ᱮᱱᱟ, ᱩᱱ ᱡᱚᱠᱷᱚᱱ ᱚᱞᱚᱜ ᱦᱚᱸᱧ ᱵᱷᱟᱜᱟᱣ ᱮᱱᱟ ᱚᱱᱟ ᱤᱭᱟᱹ ᱚᱞᱪᱤᱠᱤ ᱛᱮ᱾ ᱟᱫᱚ ᱡᱟᱦᱟᱸ ᱠᱟᱱ ᱜᱮ, ᱤᱧ ᱫᱚ ᱟᱹᱰᱤ ᱥᱮᱬᱟ ᱚᱱᱚᱞᱤᱭᱟᱹ ᱫᱚᱧ ᱵᱟᱝ ᱠᱟᱱᱟ, ᱛᱚᱵᱮ ᱠᱤᱪᱷᱩ ᱫᱚᱧ ᱚᱞ ᱟᱠᱟᱫ ᱜᱮᱭᱟ ᱢᱤᱫ ᱵᱟᱨ ᱵᱚᱦᱤ ᱠᱚᱫᱚ᱾ ᱟᱫᱚ ᱡᱟᱦᱟᱸ ᱠᱟᱱ ᱜᱮ, ᱟᱵᱚ ᱞᱮᱴᱠᱟ ᱠᱚ ᱡᱮᱢᱚᱱ ᱚᱞᱚᱜ, ᱚᱞᱪᱤᱠᱤ ᱛᱮ ᱪᱮᱫ ᱟᱠᱚ ᱯᱮ᱾ ᱵᱤᱥᱮᱥ ᱠᱟᱭᱛᱮ ᱚᱠᱚᱭ ᱠᱚ ᱵᱟᱡᱟᱨ ᱨᱮᱱ ᱠᱚ ᱪᱟᱞᱟᱜ ᱠᱟᱱᱟ, ᱩᱱᱠᱩ ᱨᱮᱱ ᱞᱮᱴᱠᱟ ᱵᱟᱹᱭ ᱵᱟᱹᱭ ᱛᱮ ᱟᱵᱚᱣᱟᱜ ᱯᱟᱹᱨᱥᱤ ᱦᱚᱸᱠᱚ ᱦᱤᱲᱤᱧᱮᱜᱼᱟ᱾ ᱩᱱᱠᱩ ᱠᱚ ᱡᱮᱢᱚᱱ ᱠᱚ ᱪᱮᱫ ᱢᱟ᱾ ᱟᱫᱚ ᱤᱧ ᱢᱟ ᱱᱚᱣᱟ ᱵᱟᱹᱨᱯᱟᱫᱟ ᱨᱤᱧ ᱯᱟᱲᱦᱟᱣᱟ, ᱟᱫᱚ ᱚᱱᱟ ᱢᱤᱫᱴᱟᱝ ᱤᱧ ᱩᱭᱦᱟᱹᱨ ᱜᱚᱫᱟ ᱥᱮᱫᱟᱭ, ᱚᱱᱟ ᱤᱧ ᱱᱚᱰᱮ ᱡᱚᱠᱷᱚᱱ ᱱᱚᱰᱮ ᱞᱮ ᱮᱦᱚᱵ ᱞᱮᱫ ᱛᱟᱦᱮᱸᱜᱼᱟ, ᱛᱮᱦᱮᱧ ᱱᱩᱭ ᱴᱩᱰᱩ ᱢᱚᱦᱟᱥᱚᱭ ᱛᱟᱹᱠᱤᱱ ᱜᱮ ᱦᱮᱡ ᱞᱮᱱᱟ, ᱢᱮᱜᱷᱱᱟᱛᱷ ᱴᱩᱰᱩ᱾ ᱢᱮᱜᱷᱱᱟᱛᱷ ᱴᱩᱰᱩ ᱢᱤᱫᱴᱟᱝ, ᱩᱱᱠᱤᱱ ᱦᱚᱸ ᱚᱱᱚᱞᱤᱭᱟᱹ ᱠᱟᱱᱟ ᱠᱤᱱ, ᱛᱮᱦᱮᱧ ᱯᱮ ᱧᱮᱞ ᱠᱮᱫ ᱠᱤᱱ ᱜᱮᱭᱟ᱾ ᱩᱱᱠᱤᱱ ᱫᱚ ᱤᱧ ᱠᱷᱚᱱ 2 ᱥᱮᱨᱢᱟ ᱥᱤᱱᱤᱭᱟᱨ ᱠᱤᱱ ᱛᱟᱦᱮᱸ ᱱᱚᱰᱮ ᱯᱟᱲᱦᱟᱣ ᱡᱚᱦᱚᱜ ᱫᱚ, ᱛᱚᱵᱮ ᱮᱢ.ᱮ. ᱯᱟᱲᱦᱟᱣ ᱡᱚᱦᱚᱜ ᱫᱚ 1 ᱥᱮᱨᱢᱟ ᱠᱤᱱ ᱥᱤᱱᱤᱭᱟᱨ, ᱛᱟᱦᱞᱮ ᱠᱤᱱ ᱢᱟᱥᱴᱚᱨ ᱮᱱᱟ᱾ ᱟᱫᱚ ᱡᱟᱦᱟᱸ ᱠᱟᱱ ᱩᱱᱠᱩ ᱠᱚᱣᱟᱜ ᱤᱭᱟᱹᱛᱮ ᱩᱱᱟᱹᱜ ᱜᱚᱲᱚ ᱧᱟᱢ ᱞᱮᱱ ᱛᱟᱦᱮᱸᱫ, ᱱᱩᱠᱩ ᱴᱷᱮᱱ ᱫᱚ ᱫᱟᱭᱟ ᱫᱩᱞᱟᱹᱲ ᱛᱟᱦᱮᱸ ᱞᱮᱱᱟ᱾ ᱤᱧ ᱡᱚᱠᱷᱚᱱ ᱮᱢᱯᱤᱥᱤ, ᱵᱟᱝᱟ, ᱱᱚᱰᱮᱧ ᱯᱟᱲᱦᱟᱣ ᱮᱱᱟ ᱮᱢᱯᱤᱥᱤ ᱠᱚᱞᱮᱡᱽ ᱠᱷᱚᱱ, ᱮᱢ.ᱮ. ᱠᱮᱜ ᱟᱹᱧ ᱵᱟᱬᱤ ᱵᱤᱦᱟᱨ ᱠᱷᱚᱱ᱾ ᱩᱱ ᱡᱚᱦᱚᱜ ᱠᱚᱨᱮ ᱦᱚᱸ ᱟᱞᱮ ᱥᱟᱶᱛᱟ ᱡᱚᱠᱷᱚᱱ ᱱᱚᱰᱮ ᱞᱮ ᱵᱮᱱᱟᱣ ᱞᱮᱫ ᱛᱟᱦᱮᱸᱫ ᱵᱟᱹᱨᱯᱟᱫᱟ ᱨᱮ, ᱩᱱ ᱡᱚᱦᱚᱜ ᱢᱚᱭᱩᱨᱵᱷᱚᱸᱡᱽ ᱟᱹᱫᱤᱵᱟᱹᱥᱤ ᱥᱴᱩᱰᱮᱱᱴᱥ ᱮᱥᱳᱥᱤᱭᱮᱥᱚᱱ, ᱢᱟᱥᱟ, ᱚᱱᱟ ᱫᱚ ᱢᱟᱥᱟ, ᱟᱥᱮᱠᱟ ᱨᱮᱡᱤᱥᱴᱨᱮᱥᱚᱱ ᱞᱮᱱᱟ 1966, 64 ᱨᱮ᱾ ᱟᱞᱮᱭᱟᱜ ᱢᱟᱥᱟ ᱨᱮᱡᱤᱥᱴᱨᱮᱥᱚᱱ ᱞᱮᱱᱟ 66 ᱨᱮ᱾ ᱤᱧ ᱚᱱᱟ ᱨᱤᱱᱤᱡ ᱡᱮᱱᱟᱨᱮᱞ ᱥᱮᱠᱨᱮᱴᱟᱨᱤᱧ ᱛᱟᱦᱮᱸᱭᱟ, ᱩᱱᱠᱤᱱ ᱫᱚ ᱵᱷᱟᱭᱤᱥ ᱯᱨᱮᱥᱤᱰᱮᱱᱴ ᱠᱤᱱ ᱛᱟᱦᱮᱸ, ᱚᱠᱚᱭ ᱴᱩᱰᱩ ᱢᱚᱦᱟᱥᱚᱭ ᱛᱟᱹᱠᱤᱱ᱾ ᱟᱨ ᱥᱟᱞᱠᱷᱩ ᱢᱟᱹᱡᱷᱤ, ᱚᱠᱚᱭ ᱟᱞᱮ ᱟᱹᱛᱩ ᱨᱤᱱᱤᱡ, ᱚᱠᱚᱭ ᱯᱚᱥᱩ ᱰᱟᱠᱛᱚᱨ ᱮ ᱛᱟᱦᱮᱸᱭᱟ, ᱩᱱᱤ ᱟᱹᱰᱤ ᱜᱮᱭᱟᱱᱤ ᱦᱚᱲᱮ ᱛᱟᱦᱮᱸᱭᱟ᱾ ᱩᱱᱤ ᱟᱹᱰᱤ ᱚᱞᱯᱚ ᱫᱤᱱ ᱨᱮᱜᱮ ᱩᱱᱤ ᱫᱚ ᱵᱮᱸᱰᱟᱣ ᱮᱱᱟᱭ, ᱜᱚᱡ ᱵᱟᱹᱜᱤᱭᱟᱫ ᱠᱤᱱ᱾ 40 ᱥᱟᱞ ᱨᱮ ᱩᱱᱤ ᱜᱚᱡ ᱦᱟᱱᱟ ᱫᱤᱥᱚᱢ ᱮᱱᱟᱭ, ᱵᱚᱸᱜᱟ ᱫᱤᱥᱚᱢ ᱮᱱᱟᱭ᱾ ᱩᱱ ᱡᱚᱦᱚᱜ ᱫᱚ ᱩᱱᱤ ᱥᱟᱞᱠᱷᱩ ᱵᱟᱹᱵᱩ ᱫᱚᱭ ᱛᱟᱦᱮᱸ ᱞᱮᱱᱟ ᱱᱟᱜᱽᱯᱩᱨ ᱨᱮ᱾ ᱥᱟᱞᱠᱷᱩ ᱡᱚᱠᱷᱚᱱ ᱴᱟᱴᱠᱟ ᱜᱮ ᱜᱚᱡ ᱮᱱᱟᱭ, ᱩᱱᱤ ᱫᱚ ᱯᱨᱮᱥᱤᱰᱮᱱᱴ ᱮ ᱛᱟᱦᱮᱸᱭᱟ ᱢᱟᱥᱟ ᱨᱤᱱᱤᱡ᱾ ᱩᱱᱠᱩ ᱢᱮᱜᱷᱱᱟᱛᱷ ᱴᱩᱰᱩ, ᱟᱨ ᱥᱟᱞᱠᱷᱩ ᱢᱟᱹᱡᱷᱤ ᱟᱨ ᱞᱚᱢᱵᱳᱫᱚᱨ ᱦᱟᱸᱥᱫᱟ, ᱚᱠᱚᱭ ᱠᱚᱯᱮ ᱟᱸᱡᱚᱢ ᱟᱠᱟᱫ ᱪᱚ ᱱᱩᱠᱩᱣᱟᱜ ᱧᱩᱛᱩᱢ ᱵᱟᱝᱟ, ᱱᱩᱠᱩ ᱫᱚ ᱦᱩᱭᱩᱜ ᱠᱟᱱᱟ ᱠᱚ ᱵᱷᱩᱵᱽᱱᱮᱥᱚᱨ ᱨᱤᱱ ᱮᱠᱫᱚᱢ ᱟᱹᱭᱩᱨ ᱠᱚᱠᱚ ᱛᱟᱦᱮᱸ ᱞᱮᱱᱟ᱾ ᱵᱤᱨ ᱥᱳᱲᱮ ᱚᱸᱰᱮ ᱡᱟᱦᱟᱸ ᱦᱩᱭᱩᱜ ᱠᱟᱱ ᱛᱟᱦᱮᱸᱫ, ᱩᱱᱠᱩ ᱟᱹᱭᱩᱨ ᱠᱚᱠᱚ ᱛᱟᱦᱮᱸ ᱞᱮᱱᱟ᱾ ᱤᱧ ᱡᱚᱠᱷᱚᱱ MPC college ᱨᱤᱧ, ᱵᱟᱝ, ᱦᱟᱸᱰᱮᱧ ᱚᱫᱽᱫᱷᱟᱯᱚᱠ ᱠᱟᱱᱟ BJB college ᱨᱮ, ᱚᱲᱟᱜ ᱚᱠᱟᱨᱤᱧ ᱧᱟᱢᱟ? ᱚᱲᱟᱜ ᱚᱠᱟᱨᱤᱧ ᱧᱟᱢᱟ? ᱩᱱ ᱡᱚᱦᱚᱜ ᱯᱟᱹᱛᱭᱟᱹᱣ ᱪᱮ ᱵᱟᱝ, ᱢᱤᱫᱴᱟᱝ ᱱᱩᱠᱩ ᱚᱠᱟ ᱨᱮᱠᱚ ᱛᱟᱦᱮᱸᱱᱟ, ᱦᱳᱥᱴᱮᱞ ᱢᱮᱥ ᱨᱮ, ᱞᱚᱢᱵᱳᱫᱚᱨ ᱟᱨ ᱱᱩᱠᱤᱱ ᱴᱩᱰᱩ ᱛᱤᱠᱤᱱ, ᱚᱸᱰᱮ ᱤᱧ ᱠᱤᱱ ᱤᱫᱤ ᱠᱤᱫᱤᱧᱟ᱾ ᱨᱩᱢ ᱨᱮᱢᱟ ᱡᱟᱭᱜᱟ ᱢᱟ ᱵᱟᱹᱱᱩᱜ ᱟᱱᱟ, ᱵᱟᱨᱚᱱᱰᱟ ᱨᱮ ᱤᱧ ᱚᱫᱽᱫᱷᱟᱯᱚᱠ ᱠᱟᱛᱮ ᱵᱟᱨᱚᱱᱰᱟ ᱨᱮ ᱜᱤᱛᱤᱡ ᱞᱮᱱᱟᱹᱧ ᱢᱤᱫ ᱥᱮᱨᱢᱟ᱾ ᱚᱱᱠᱟ ᱠᱟᱛᱮ ᱟᱯᱱᱟᱨ ᱦᱚᱲᱮᱢ ᱥᱮᱪᱮᱫ ᱟᱠᱟᱫ ᱠᱚᱣᱟ᱾ ᱱᱚᱣᱟ ᱦᱤᱥᱟᱹᱵ ᱛᱤᱧ ᱢᱮᱱᱟ, ᱤᱧᱤᱡ ᱢᱟᱥᱴᱟᱨ ᱦᱤᱥᱟᱹᱵ ᱛᱮ ᱪᱳᱭᱛᱚᱱ ᱵᱟᱹᱵᱩ ᱤᱧᱟᱹᱜ ᱚᱸᱰᱮ ᱠᱤᱱ ᱯᱟᱲᱦᱟᱜ ᱛᱟᱦᱮᱸᱫ, ᱤᱧ ᱰᱟᱭᱨᱮᱠᱴ ᱥᱴᱩᱰᱮᱱᱴ ᱠᱤᱱ ᱛᱟᱦᱮᱸᱫ᱾ ᱟᱫᱚ ᱡᱟᱦᱟᱸ ᱠᱟᱱ ᱜᱮ, ᱤᱧ ᱫᱚ ᱢᱤᱫᱴᱟᱝ ᱢᱟᱪᱮᱫ ᱞᱮᱠᱟᱛᱤᱧ ᱢᱮᱛᱟ ᱯᱮ ᱠᱟᱱᱟ, ᱟᱯᱮ ᱨᱮᱱ ᱞᱮᱴᱠᱟ ᱠᱚᱫᱚ ᱡᱮᱢᱚᱱ ᱚᱞ ᱯᱟᱲᱦᱟᱣ ᱫᱚ ᱚᱞ ᱪᱤᱠᱤ ᱛᱮ ᱪᱮᱫ ᱟᱠᱚ ᱯᱮ᱾ ᱟᱨ ᱟᱵᱚᱣᱟᱜ ᱫᱷᱚᱨᱚᱢ ᱱᱟᱦᱟᱜ ᱦᱤᱡᱩᱜ ᱠᱟᱱᱟ, ᱤᱧ ᱫᱚ ᱫᱷᱚᱨᱚᱢ ᱛᱟᱵᱚᱱ ᱦᱟᱹᱴᱤᱧ ᱟᱠᱟᱱᱟ ᱢᱮᱱᱛᱮ ᱜᱚᱢᱠᱮ ᱛᱟᱹᱠᱤᱱ ᱠᱤᱱ ᱞᱟᱹᱭ ᱠᱮᱜᱼᱟ᱾ ᱛᱚᱵᱮ ᱱᱤᱛ ᱫᱷᱟᱹᱵᱤᱡ ᱤᱧ ᱞᱟᱹᱭ ᱟᱯᱮ ᱠᱟᱱᱟ, ᱥᱟᱨᱱᱟ ᱫᱷᱚᱨᱚᱢ ᱡᱟᱦᱟᱸ ᱠᱚ ᱚᱞ ᱟᱠᱟᱜᱼᱟ, ᱚᱱᱟ ᱫᱚ ᱡᱚᱭᱤᱱ ᱟᱨ ᱥᱤᱠᱷ, ᱩᱱᱠᱩ ᱛᱤᱱᱟᱹᱜ ᱫᱷᱚᱨᱢᱚ, ᱩᱱᱠᱩ ᱠᱷᱚᱱᱟᱜ ᱫᱚ ᱟᱵᱚᱣᱟᱜ ᱫᱚ ᱵᱤᱥᱛᱤ ᱢᱮᱱᱟᱜᱼᱟ᱾ ᱥᱟᱨᱱᱟ ᱫᱷᱚᱨᱚᱢ ᱚᱞ ᱠᱚ ᱱᱤᱛ ᱫᱚ 50 ᱞᱟᱠᱷ ᱦᱚᱲ ᱢᱮᱱᱟᱜ ᱠᱚᱣᱟ᱾ ᱚᱠᱟ ᱡᱮ ᱡᱚᱭᱤᱱ ᱠᱚᱫᱚ ᱱᱚᱣᱟ ᱠᱷᱚᱱ ᱠᱚᱢ ᱢᱮᱱᱟᱜ ᱠᱚᱣᱟ, 45 ᱞᱟᱠᱷ ᱢᱮᱱᱟᱜ ᱠᱚᱣᱟ᱾ ᱛᱚᱵᱮ ᱡᱟᱦᱟᱸ ᱠᱟᱱ ᱜᱮ, ᱱᱚᱜᱼᱚᱭ ᱱᱚᱣᱟ ᱡᱮ ᱥᱟᱨ ᱛᱮ ᱜᱩᱨᱩ ᱜᱚᱢᱠᱮ ᱞᱟᱹᱭ ᱵᱩᱴᱟᱹ ᱞᱮᱫ ᱜᱮᱭᱟᱭ, ᱡᱚᱠᱷᱚᱱ ᱡᱮ ᱟᱵᱚᱣᱟᱜ ᱨᱟᱸᱪᱤ ᱨᱮ ᱡᱚᱠᱷᱚᱱ ᱫᱷᱩᱢᱠᱩᱲᱤᱭᱟᱹ ᱨᱮ ᱢᱤᱴᱤᱝ ᱦᱩᱭ ᱞᱮᱱ ᱛᱟᱦᱮᱸᱫ, ᱩᱱ ᱡᱚᱠᱷᱚᱱ ᱠᱚ ᱠᱩᱞᱤ ᱞᱮᱫᱮᱭᱟ 49 ᱨᱮ, "ᱜᱩᱨᱩ ᱜᱚᱢᱠᱮ, ᱢᱟᱥᱮ ᱞᱟᱹᱭ ᱵᱤᱱ, ᱟᱵᱚ ᱚᱠᱟ ᱫᱷᱚᱨᱚᱢ ᱵᱚᱱ ᱚᱞ ᱞᱮᱠᱷᱟᱱ ᱟᱵᱚ ᱟᱹᱫᱤᱵᱟᱹᱥᱤ ᱵᱷᱤᱛᱤᱨ ᱨᱮ ᱡᱩᱢᱤᱫ ᱦᱤᱡᱩᱜᱼᱟ?" ᱩᱱ ᱟᱹᱠᱤᱱ ᱠᱤᱱ ᱞᱟᱹᱭ, ᱥᱟᱨᱱᱟ ᱫᱷᱚᱨᱚᱢ ᱠᱤᱱ ᱞᱟᱹᱭ ᱞᱮᱫ ᱛᱟᱦᱮᱸᱫ᱾ ᱟᱵᱚ ᱱᱤᱛ ᱫᱚ ᱥᱟᱹᱨᱤ ᱥᱟᱨᱱᱟ ᱵᱷᱤᱛᱤᱨ ᱨᱮᱵᱚᱱ ᱛᱟᱯᱟᱢ ᱦᱤᱡᱩᱜ ᱠᱟᱱᱟ, ᱟᱵᱚ ᱵᱚᱱ ᱱᱮᱭᱟᱜ ᱠᱟᱱᱟ᱾ ᱚᱱᱟ ᱠᱷᱟᱹᱛᱤᱨ ᱚᱱᱟ ᱫᱚ ᱡᱟᱦᱟᱸ ᱠᱟᱱ ᱜᱮ, ᱚᱱᱟ ᱫᱚ ᱟᱵᱚ ᱚᱠᱟ ᱞᱮᱠᱟ ᱵᱚᱱ ᱚᱞᱟ, ᱚᱠᱟ ᱞᱮᱠᱟ ᱵᱚᱱ ᱩᱭᱦᱟᱹᱨᱟ, ᱚᱱᱟ ᱞᱮᱠᱟᱛᱮ ᱤᱭᱟᱹ᱾ ᱛᱚᱵᱮ ᱱᱤᱛ ᱡᱚᱠᱷᱚᱱ ᱦᱟᱱᱮ ᱨᱟᱡᱚᱥᱛᱷᱟᱱ ᱨᱤᱱ ᱦᱚᱲ ᱥᱟᱨᱱᱟ ᱚᱞ ᱞᱟᱹᱜᱤᱫ ᱛᱮᱭᱟᱨ ᱢᱮᱱᱟᱜ ᱠᱚᱣᱟ, ᱤᱧ ᱨᱟᱡᱚᱥᱛᱷᱟᱱ ᱨᱮᱢᱟ ᱟᱹᱰᱤ ᱫᱤᱱᱤᱧ ᱛᱟᱦᱮᱱ ᱠᱟᱱᱟ, ᱦᱚᱯᱚᱱ ᱮᱨᱟᱧ ᱡᱟᱶᱟᱭ ᱜᱚᱢᱠᱮ ᱚᱱᱛᱮ ᱨᱮ ᱢᱮᱱᱟᱜ ᱠᱚᱣᱟ᱾ ᱤᱧ ᱫᱚ ᱚᱠᱟᱨᱤᱧ ᱛᱟᱦᱮᱱᱟ, ᱤᱧ ᱦᱚᱸ ᱵᱟᱹᱧ ᱴᱷᱤᱠᱟᱹᱭᱟ ᱚᱠᱟᱨᱮ ᱢᱤᱱᱟᱹᱧᱟ ᱢᱮᱱᱛᱮ᱾ ᱤᱧ ᱢᱟ ᱫᱟᱬᱟ ᱟᱠᱟᱱ ᱦᱚᱲ, ᱵᱩᱞᱟᱝᱠᱟᱲ ᱫᱟᱞᱟ ᱚᱠᱟ ᱥᱮᱫ ᱤᱧ ᱪᱟᱞᱟᱜ ᱠᱟᱱᱟ᱾ ᱟᱢᱮᱨᱤᱠᱟᱧ ᱪᱟᱞᱟᱣ ᱞᱮᱱᱟ ᱫᱤᱱ ᱠᱟᱞᱚᱢ ᱦᱚᱸ, ᱱᱮᱥ ᱦᱚᱸ ᱚᱸᱰᱮ ᱛᱩᱨᱩᱭ ᱵᱚᱸᱜᱟ ᱜᱟᱱᱤᱧ ᱛᱟᱦᱮᱸᱭᱮᱱᱟ᱾ ᱚᱸᱰᱮ ᱤᱧ ᱢᱟᱨᱟᱝ ᱵᱩᱨᱩ ᱥᱟᱞᱟᱜ ᱤᱧ ᱧᱮᱯᱮᱞ ᱦᱮᱡ ᱮᱱᱟ᱾ ᱢᱟᱨᱟᱝ ᱵᱩᱨᱩ ᱫᱚ ᱵᱚᱸᱜᱟ ᱠᱟᱱᱟ, ᱵᱟᱠᱚ ᱧᱮᱯᱮᱞᱟ ᱵᱚᱸᱜᱟ ᱥᱟᱞᱟᱜ ᱫᱚ ᱵᱟᱝᱟ᱾ ᱛᱚᱵᱮ ᱢᱟᱨᱟᱝ ᱵᱩᱨᱩ ᱚᱸᱰᱮ ᱢᱮᱱᱟᱜ ᱤᱧ ᱧᱮᱞ ᱠᱮᱜᱼᱟ᱾ ᱚᱸᱰᱮᱱ ᱠᱚ ᱟᱹᱫᱤᱵᱟᱹᱥᱤ, ᱢᱤᱫᱴᱟᱝ ᱟᱹᱰᱤ ᱥᱮᱬᱟ ᱵᱩᱨᱩ ᱠᱟᱱᱟ, ᱚᱱᱟ ᱢᱤᱫᱴᱟᱝ ᱜᱮ ᱫᱷᱤᱨᱤ, ᱩᱱᱟᱹᱜ ᱩᱥᱩᱞ ᱫᱷᱤᱨᱤ, ᱚᱱᱟ ᱫᱚ ᱫᱷᱟᱹᱨᱛᱤ ᱨᱮᱱᱟᱜ ᱡᱮᱛᱮ ᱠᱷᱚᱱ ᱥᱮᱬᱟ ᱫᱷᱤᱨᱤ᱾ ᱚᱱᱟ ᱯᱷᱳᱴᱳ ᱠᱚᱦᱚᱧ ᱟᱹᱜᱩ ᱟᱠᱟᱫ ᱜᱮᱭᱟ᱾ ᱚᱸᱰᱮᱱ ᱠᱚ ᱟᱹᱫᱤᱵᱟᱹᱥᱤ ᱫᱚ ᱚᱱᱟ ᱵᱩᱨᱩ ᱠᱚ ᱵᱚᱸᱜᱟᱜᱼᱟ᱾ ᱚᱱᱟ ᱫᱚ ᱦᱟᱯ ᱰᱚᱢ ᱠᱚ ᱢᱮᱛᱟᱜᱼᱟ᱾ ᱰᱚᱢ ᱢᱟᱱᱮ ᱤᱭᱟᱹ᱾ ᱱᱚᱜᱼᱚ ᱱᱚᱝᱠᱟᱱ ᱡᱤᱱᱤᱥ ᱠᱟᱱᱟ᱾ ᱡᱚᱠᱷᱚᱱ ᱟᱵᱚ ᱟᱹᱫᱤᱵᱟᱹᱥᱤ ᱠᱚᱫᱚ ᱚᱸᱰᱮᱱ ᱠᱚᱦᱚᱸ ᱟᱠᱚᱣᱟᱜ ᱫᱚ ᱜᱟᱰᱟ ᱨᱮ ᱯᱟᱹᱛᱭᱟᱹᱣ ᱢᱮᱱᱟᱜᱼᱟ, ᱵᱚᱸᱜᱟ ᱢᱮᱱᱟᱜ ᱠᱚᱣᱟ, ᱵᱩᱨᱩ ᱨᱮ ᱢᱮᱱᱟᱜ ᱠᱚᱣᱟ ᱵᱚᱸᱜᱟ᱾ ᱛᱚ ᱱᱚᱜᱼᱚ ᱱᱚᱣᱟ ᱜᱮ ᱦᱩᱭᱩᱜ ᱠᱟᱱᱟ ᱟᱵᱚ ᱟᱹᱫᱤᱵᱟᱹᱥᱤ ᱠᱚᱣᱟᱜ ᱢᱩᱲ ᱪᱤᱱᱦᱟᱹ ᱫᱚ ᱱᱮᱪᱟᱨ ᱣᱟᱨᱥᱤᱯ᱾ ᱟᱵᱚ ᱫᱚ ᱯᱨᱚᱠᱨᱤᱛᱤ ᱯᱩᱡᱚᱠ ᱠᱟᱱᱟ ᱵᱚᱱ, ᱚᱱᱟ ᱦᱤᱥᱟᱹᱵ ᱛᱮ ᱟᱵᱚᱣᱟᱜ ᱫᱷᱚᱨᱚᱢ ᱫᱚ ᱟᱵᱚ ᱞᱮᱠᱟ ᱛᱟᱦᱮᱱ ᱢᱟ᱾ ᱟᱵᱚ ᱫᱚ ᱦᱤᱱᱫᱩ ᱫᱚ ᱟᱞᱚᱵᱚᱱ ᱚᱞᱚᱜ ᱢᱟ᱾ ᱟᱵᱚ ᱟᱹᱫᱤᱵᱟᱹᱥᱤ ᱠᱚᱫᱚ ᱥᱟᱨᱱᱟ ᱚᱞ ᱢᱟ, ᱥᱟᱹᱨᱤ ᱚᱞ ᱢᱟ, ᱟᱨ ᱵᱟᱝᱠᱷᱟᱱ ᱫᱷᱤᱨᱤ ᱫᱷᱚᱨᱚᱢ ᱦᱚᱸᱯᱮ ᱚᱞ ᱨᱮᱦᱚᱸ ᱴᱷᱤᱠ ᱜᱮᱭᱟ᱾ ᱟᱫᱚ ᱵᱤᱡᱮᱯᱤ ᱠᱚᱞᱮᱡᱽ ᱨᱮ ᱡᱚᱠᱷᱚᱱ ᱢᱤᱫᱴᱟᱝ ᱠᱚᱲᱟᱭ ᱚᱞ ᱞᱮᱫ ᱛᱟᱦᱮᱸᱜᱼᱟ, ᱚᱱᱟ ᱟᱡᱟᱜ ᱤᱭᱟᱹ ᱨᱮ, ᱯᱷᱚᱨᱢ ᱨᱮ, ᱩᱱᱤ ᱫᱚ ᱚᱞ ᱞᱮᱫ ᱫᱷᱤᱨᱤ ᱫᱷᱚᱨᱚᱢ᱾ ᱫᱷᱤᱨᱤ ᱫᱚ, ᱟᱫᱚ ᱩᱱᱤ ᱠᱚ ᱵᱚᱞᱮ, "ᱠᱭᱟ ᱫᱷᱤᱨᱤ?" ᱟᱫᱚ ᱤᱧ ᱠᱚ ᱠᱩᱞᱤ ᱠᱮᱫᱤᱧᱟ, "ସେ ପିଲାଟା କ'ଣ ଧୀରି ଧର୍ମ ଲେଖିଛି?" ᱫᱷᱤᱨᱤ ᱢᱟᱱᱮ ᱯᱚᱛᱷᱚᱨ ᱫᱷᱚᱨᱢᱚ᱾ ᱢᱟ ᱛᱚ ᱵᱩᱡᱷᱟᱹᱣ ᱢᱮ ᱩᱱᱤᱭᱟᱜ᱾ ᱱᱚᱜᱼᱚ ᱱᱚᱝᱠᱟᱱ ᱦᱚᱲ ᱟᱵᱚ ᱢᱮᱱᱟᱜ ᱵᱚᱱᱟ᱾ ᱟᱨ ᱟᱞᱚᱵᱚᱱ ᱵᱚᱛᱚᱨᱚᱜ ᱢᱟ᱾ ᱢᱤᱫᱴᱟᱝ ᱠᱚᱲᱟ ᱮᱱᱟᱝ, ᱟᱵᱚ ᱫᱚᱠᱚ ᱫᱟᱞ ᱵᱚᱱ ᱵᱚᱛᱚᱨᱟᱜᱼᱟ᱾ ᱟᱵᱚ ᱦᱚᱲ ᱫᱟᱞ ᱵᱚᱱ ᱵᱚᱛᱚᱨᱟᱜᱼᱟ, ᱫᱤᱠᱩ ᱫᱚ ᱫᱟᱞ ᱵᱚᱱᱟ ᱠᱚ, ᱴᱷᱩ ᱵᱚᱱᱟ ᱠᱚ, ᱮᱢᱟ ᱵᱚᱱᱟ ᱠᱚ᱾ ᱢᱤᱫᱴᱟᱝ ᱠᱚᱲᱟᱭ ᱛᱟᱦᱮᱸᱜᱼᱟ, ᱳᱮᱥ ᱮ ᱧᱟᱢ ᱞᱮᱫ ᱛᱟᱦᱮᱸᱫ, ᱩᱱᱤᱭᱟᱜ ᱪᱮᱫ ᱧᱩᱛᱩᱢ, ᱪᱮᱫ ᱧᱩᱛᱩᱢ? ᱦᱮᱸ? ᱥᱩᱯᱟᱹᱭ ᱥᱚᱨᱮᱱ᱾ ᱥᱩᱯᱟᱹᱭ ᱥᱚᱨᱮᱱ ᱚᱠᱚᱭ ᱫᱚ ᱚᱱᱟ ᱵᱤᱡᱮᱯᱤ ᱠᱚᱞᱮᱡᱽ ᱨᱮᱱᱟᱜ, ᱚᱱᱟ ᱫᱚ ᱢᱮᱱᱟᱜᱼᱟ ᱢᱤᱫᱴᱟᱝ ᱜᱩᱱᱰᱟᱹ ᱠᱚᱣᱟᱜ ᱮᱨᱤᱭᱟ ᱨᱮ ᱢᱮᱱᱟᱜᱼᱟ᱾ ᱩᱱᱠᱩ ᱱᱚᱝᱠᱟᱱ ᱜᱩᱱᱰᱟᱹ ᱠᱚ ᱦᱤᱡᱩᱜᱼᱟ, ᱟᱹᱫᱤᱵᱟᱹᱥᱤ ᱦᱳᱥᱴᱮᱞ ᱨᱮᱦᱚᱸ ᱠᱚ ᱵᱚᱛᱚᱨ ᱦᱚᱪᱚ ᱠᱚᱣᱟ᱾ ᱱᱩᱭ ᱠᱚᱲᱟ ᱱᱚᱝᱠᱟᱭ, ᱢᱤᱫᱴᱟᱝ ᱞᱮᱴᱠᱟᱭ ᱤᱭᱟᱹ ᱠᱮᱫᱮ, ᱜᱩᱱᱰᱟᱭ ᱥᱟᱵ ᱠᱮᱫᱮᱭᱟ ᱡᱟᱸᱜᱟ ᱨᱮ, ᱦᱩᱨᱞᱟᱹ ᱠᱮᱫᱮᱭᱟ᱾ ᱦᱚᱲ ᱚᱱᱟ ᱦᱟᱯᱟ ᱠᱮᱫᱮᱭᱟᱭ, ᱦᱚᱲ ᱚᱱᱟᱛᱮ ᱫᱟᱞ ᱠᱮᱫ, ᱛᱟᱣᱟ ᱵᱟᱭ ᱧᱩᱨ ᱞᱮᱫᱮᱭᱟ, ᱩᱱᱤ ᱜᱚᱡ ᱠᱮᱫᱮᱭᱟᱭ ᱩᱱᱤ᱾ ᱩᱱᱤ ᱠᱚᱲᱟᱧ ᱧᱮᱞ ᱟᱠᱟᱫᱮᱭᱟ ᱵᱤᱡᱮᱵᱤ ᱠᱚᱞᱮᱡᱽ ᱠᱮᱢᱯᱟᱥ ᱨᱮ, ᱚᱸᱰᱮᱱ ᱠᱚ ᱜᱩᱱᱰᱟ ᱠᱚ, ᱩᱱᱠᱩ ᱢᱟᱭᱟᱝ, ᱫᱟᱞ ᱢᱟᱭᱟᱝ ᱞᱟᱫ ᱠᱚ ᱛᱟᱦᱮᱸᱫ᱾ ᱚᱱᱟ ᱟᱵᱚ ᱫᱚ ᱦᱚᱭᱛᱳ ᱚᱱᱠᱟᱱ ᱫᱤᱞ ᱫᱟᱲᱮ ᱦᱚᱲ, ᱩᱱᱤ ᱠᱚᱲᱟ ᱚᱭᱮᱥᱮ ᱧᱟᱢ ᱞᱮᱫᱟ᱾ ᱟᱱᱯᱷᱚᱨᱪᱩᱱᱮᱴᱞᱤ ᱟᱹᱰᱤ ᱞᱚᱜᱚᱱ ᱠᱤᱱ ᱵᱚᱸᱜᱟ ᱛᱟᱞᱟᱭᱮᱱᱟ᱾ ᱟᱵᱚ ᱫᱚ ᱟᱞᱚᱵᱚᱱ ᱵᱚᱛᱚᱨ ᱢᱟ, ᱫᱤᱠᱩ ᱟᱞᱚᱵᱚᱱ ᱵᱚᱛᱚᱨ ᱟᱠᱚ ᱢᱟ, ᱩᱲᱤᱭᱟ ᱪᱮ ᱦᱤᱱᱫᱤ ᱵᱟᱞᱟ ᱟᱞᱚᱵᱚᱱ ᱵᱚᱛᱚᱨ ᱟᱠᱚ ᱢᱟ᱾ ᱩᱱᱠᱩ ᱡᱮᱢᱚᱱ ᱟᱵᱚ ᱠᱚ ᱵᱚᱛᱚᱨ ᱟᱵᱚᱱ ᱢᱟ᱾ ᱟᱵᱚ ᱠᱚ ᱵᱚᱛᱚᱨ ᱟᱵᱚᱱ ᱢᱟ ᱛᱤᱥ? ᱡᱚᱠᱷᱚᱱ ᱟᱵᱚ ᱵᱷᱟᱹᱜᱤ ᱵᱚᱱ ᱚᱞᱚᱜᱼᱟ, ᱩᱱ ᱡᱚᱦᱚᱜ ᱠᱚ ᱵᱚᱛᱚᱨ ᱟᱵᱚᱱ᱾ ᱟᱫᱚ ᱵᱮᱥᱤ ᱠᱟᱛᱷᱟ ᱫᱚ ᱵᱟᱹᱧ ᱢᱟ, ᱢᱤᱫᱴᱟᱝ ᱠᱟᱛᱷᱟᱧ ᱩᱭᱦᱟᱹᱨ ᱟᱠᱟᱫᱼᱟ᱾ ᱡᱚᱠᱷᱚᱱ ᱢᱟᱹᱭ ᱛᱟᱹᱠᱤᱱ ᱠᱤᱱ ᱦᱮᱡ ᱟᱠᱟᱱᱟ, ᱱᱩᱭ ᱴᱟᱴᱟ ᱠᱳᱢᱯᱟᱱᱤ ᱨᱤᱱᱤᱡ ᱵᱤᱴᱤ ᱠᱟᱱᱟᱭ, ᱯᱩᱭᱥᱟᱹ ᱠᱚᱠᱚ ᱮᱢᱮᱜᱼᱟ᱾ ᱴᱟᱴᱟ ᱠᱳᱢᱯᱟᱱᱤ ᱫᱚ ᱚᱠᱚᱭ ᱥᱮᱬᱟ ᱞᱮᱫᱮᱭᱟ? ᱢᱚᱭᱩᱨᱵᱷᱚᱸᱡᱽ ᱢᱚᱦᱟᱨᱟᱡᱟᱭ ᱥᱮᱬᱟ ᱞᱮᱫᱮᱭᱟ᱾ 100 ᱥᱮᱨᱢᱟ ᱨᱮᱱᱟᱜ ᱡᱚᱠᱷᱚᱱ ᱴᱟᱴᱟ ᱜᱚᱨᱢᱚᱭᱥᱟᱬᱤ ᱵᱟᱫᱟᱢ ᱯᱟᱲᱟ ᱨᱮᱱᱟᱜ ᱞᱤᱡ ᱮ ᱧᱟᱢ ᱞᱮᱫ ᱛᱮ, ᱫᱷᱟᱹᱨᱛᱤ ᱨᱤᱱᱤᱡ ᱡᱮᱛᱮ ᱠᱷᱚᱱ ᱢᱤᱫᱴᱟᱝ ᱠᱤᱥᱟᱹᱬ ᱦᱚᱲ ᱵᱷᱤᱛᱤᱨ ᱨᱮ ᱞᱮᱠᱷᱟ ᱞᱮᱱᱟᱭ᱾ ᱚᱱᱟ ᱦᱤᱥᱟᱹᱵ ᱛᱮᱜᱮ ᱢᱟᱹᱭ, ᱚᱱᱟᱜᱮ ᱟᱢ ᱫᱚ ᱢᱮᱛᱟ ᱠᱚᱢ᱾ ᱴᱟᱴᱟ ᱠᱳᱢᱯᱟᱱᱤ ᱫᱚ ᱵᱮᱱᱟᱣ ᱟᱠᱟᱱ ᱠᱷᱟᱱ, mother mines of Tata Company become the only because of mother mines of Mayurbhanj, ᱚᱱᱟ ᱫᱚ ᱚᱞ ᱟᱠᱟᱱᱟ ᱤᱭᱟᱹ ᱨᱮ᱾ ᱵᱷᱚᱸᱡᱽ ᱫᱤᱥᱚᱢᱟᱜ ᱠᱷᱟᱫᱟᱱ ᱛᱮ ᱟᱢ ᱴᱟᱴᱟ ᱠᱳᱢᱯᱟᱱᱤᱢ ᱥᱮᱬᱟ ᱞᱮᱱᱟ, ᱚᱱᱟ ᱦᱤᱥᱟᱹᱵ ᱛᱮ ᱥᱤᱮᱥᱟᱨ ᱨᱮ ᱡᱟᱦᱟᱸ ᱯᱩᱭᱥᱟᱹ ᱢᱮᱱᱟᱜᱼᱟ, ᱢᱟᱹᱭ, ᱟᱢ ᱚᱱᱟ ᱫᱚ ᱟᱹᱜᱩ ᱟᱵᱚᱱ ᱢᱮ ᱱᱚᱝᱠᱟ ᱞᱟᱹᱜᱤᱫ᱾ ᱚᱱᱟᱜᱮ ᱟᱢ ᱴᱷᱮᱱ ᱱᱤᱭᱟᱹ ᱟᱞᱮ ᱞᱮ ᱟᱥᱚᱜ ᱠᱟᱱᱟ, ᱟᱨ ᱩᱱᱠᱩ ᱦᱚᱸᱞᱮ ᱱᱮᱣᱛᱟ ᱠᱚᱣᱟ᱾ ᱟᱨ ᱢᱩᱪᱟᱹᱫ ᱨᱮ ᱱᱤᱭᱟᱹᱧ ᱢᱮᱱᱟ, ᱤᱧ ᱵᱟᱹᱨᱯᱟᱫᱟ ᱠᱚᱞᱮᱡᱽ ᱨᱤᱧ ᱯᱟᱲᱦᱟᱜ ᱠᱚᱲᱟ, ᱩᱭᱦᱟᱹᱨ ᱜᱚᱫᱟᱹᱧ, ᱤᱧ ᱱᱚᱰᱮ ᱦᱚᱸᱧ ᱥᱮᱠᱨᱮᱴᱟᱨᱤᱧ ᱛᱟᱦᱮᱸᱭᱟ᱾ ᱵᱟᱹᱨᱯᱟᱫᱟ ᱮᱢᱯᱤᱥᱤ ᱠᱚᱞᱮᱡᱽ, ᱵᱟᱹᱨᱯᱟᱫᱟ ᱮᱢᱯᱤᱥᱤ ᱠᱚᱞᱮᱡᱽ ᱚᱠᱚᱭ ᱫᱟᱹᱭᱱᱟᱭ ᱪᱟᱹᱞᱩ ᱟᱠᱟᱫ ᱢᱮᱰ ᱤᱱ ᱤᱱᱰᱤᱭᱟ ᱨᱮᱰᱤᱭᱳ? ᱵᱟᱹᱨᱯᱟᱫᱟ ᱮᱢᱯᱤᱥᱤ ᱠᱚᱞᱮᱡᱽ ᱚᱠᱚᱭ ᱫᱟᱹᱭᱱᱟᱭ ᱪᱟᱹᱞᱩ ᱟᱠᱟᱫ ᱢᱮᱰ ᱤᱱ ᱤᱱᱰᱤᱭᱟ ᱨᱮᱰᱤᱭᱳ? ᱥᱮᱫᱟᱭ ᱜᱟᱛᱮᱧ ᱜᱮᱪᱚ ᱫᱟᱹᱭᱱᱟ ᱠᱚᱞᱮᱡᱽ ᱯᱨᱮᱥᱤᱰᱮᱱᱴ, ᱩᱱᱤ ᱜᱮᱪᱚᱭ ᱪᱟᱹᱞᱩ ᱟᱠᱟᱫ ᱢᱮᱰ ᱤᱱ ᱤᱱᱰᱤᱭᱟ ᱨᱮᱰᱤᱭᱳ᱾ ᱟᱨ ᱱᱮᱛᱟᱨ ᱢᱟ ᱨᱮᱰᱤᱭᱳ ᱢᱟ ᱵᱟᱹᱱᱩᱜ ᱟᱱᱟ, ᱱᱮᱛᱟᱨ ᱫᱚ ᱢᱳᱵᱟᱭᱤᱞ ᱮ ᱪᱟᱹᱞᱩ ᱟᱠᱟᱫ᱾ ᱦᱮᱸ, ᱢᱳᱵᱟᱭᱤᱞ ᱛᱮ ᱜᱟᱯᱟᱞᱢᱟᱨᱟᱣ ᱠᱟᱱᱟ ᱠᱚ᱾ ᱦᱚᱞᱟ ᱢᱤᱫᱴᱟᱝ ᱠᱚᱲᱟᱧ ᱧᱟᱢ ᱠᱮᱫᱮᱭᱟ, ᱟᱨ ᱩᱱᱤ ᱫᱚ ᱤᱧᱡᱤᱱᱤᱭᱟᱨ ᱠᱟᱱᱟᱭ᱾ ᱩᱱᱤ ᱫᱚ ᱛᱷᱟᱨᱰ ᱤᱭᱟᱨ ᱨᱮ ᱯᱟᱲᱦᱟᱣ ᱡᱚᱦᱚᱜ ᱜᱮ ᱩᱱᱤ ᱫᱚᱭ ᱵᱟᱯᱞᱟ ᱟᱠᱟᱱᱟ᱾ ᱩᱱᱤ ᱫᱚ ᱤᱧᱟᱹᱜ ᱚᱲᱟᱜ ᱨᱮ ᱱᱮᱛᱟᱨ ᱛᱟᱦᱮᱱ ᱠᱟᱱᱟᱭ᱾ ᱟᱫᱚ ᱩᱱᱤ ᱪᱮᱫ ᱞᱟᱹᱜᱤᱫ ᱛᱷᱟᱨᱰ ᱤᱭᱟᱨ ᱨᱮᱢ ᱵᱟᱯᱞᱟᱭᱮᱱᱟ ᱢᱮᱛᱟᱭ ᱠᱟᱱᱟ, ᱵᱟᱝ, ᱟᱹᱞᱤᱧ ᱫᱚ ᱚᱱᱟ ᱢᱳᱵᱟᱭᱤᱞ ᱛᱮᱞᱤᱧ ᱧᱟᱯᱟᱢᱮᱱᱟ᱾ ᱢᱳᱵᱟᱭᱤᱞ ᱛᱮᱵᱚᱱ ᱧᱟᱯᱟᱢ ᱠᱟᱱᱟ᱾ ᱢᱳᱵᱟᱭᱤᱞ ᱛᱮ ᱧᱟᱯᱟᱢ, ᱡᱮᱢᱚᱱ ᱞᱮᱴᱠᱟ ᱠᱚ ᱢᱮᱛᱟ ᱠᱚᱯᱮ, ᱟᱯᱮ ᱨᱤᱱ ᱚᱠᱚᱭ ᱠᱚᱯᱮ ᱥᱮᱬᱟᱜ ᱯᱮ, ᱛᱟᱭᱚᱢ ᱛᱮ ᱥᱮ ᱵᱟᱯᱞᱟᱜ ᱯᱮ ᱥᱮ ᱚᱞ ᱵᱷᱟᱜᱟᱜ ᱯᱮ, ᱟᱢ ᱫᱚ ᱯᱟᱲᱦᱟᱣ ᱛᱩᱞᱩᱡ ᱜᱮ ᱡᱩᱫᱤ ᱟᱢᱮᱢ ᱢᱳᱵᱟᱭᱤᱞ ᱛᱮᱢ ᱴᱚᱠᱤᱝ ᱮᱭᱟ, ᱟᱨ ᱛᱟᱭᱚᱢᱮᱢ ᱟᱢ ᱛᱮ ᱟᱭᱳ ᱵᱟᱵᱟ ᱵᱟᱝ ᱠᱩᱥᱤ ᱠᱟᱛᱮ ᱦᱚᱸᱢ ᱵᱟᱯᱞᱟᱜᱼᱟ, ᱚᱱᱟ ᱫᱚ ᱴᱷᱤᱠ ᱫᱚ ᱵᱟᱝ ᱠᱟᱱᱟ᱾ ᱟᱢ ᱫᱚ ᱚᱠᱚᱭᱮᱢ ᱠᱩᱥᱤᱭᱟᱭᱟ, ᱟᱭᱳ ᱵᱟᱵᱟ ᱴᱷᱮᱱ ᱞᱟᱹᱭ ᱢᱮ, ᱟᱨ ᱩᱱᱤ ᱵᱟᱹᱦᱩᱭᱮ ᱢᱮ, ᱵᱟᱠᱷᱟᱱ ᱡᱟᱶᱟᱭᱚᱜ ᱢᱮ᱾ ᱱᱚᱜᱼᱚ ᱱᱚᱣᱟ ᱜᱮ᱾ ᱤᱱᱟᱹ ᱠᱷᱟᱱ ᱫᱚ ᱟᱵᱚᱣᱟᱜ ᱥᱚᱢᱟᱡᱽ ᱨᱮ ᱟᱭᱳ ᱵᱟᱵᱟ ᱴᱷᱮᱱ ᱦᱚᱸ ᱢᱟᱹᱱ ᱛᱟᱦᱮᱱᱟ, ᱟᱨ ᱟᱯᱮ ᱦᱚᱸ ᱩᱱᱠᱩ ᱠᱚ ᱛᱷᱩᱢ ᱟᱯᱮᱭᱟ ᱟᱨ ᱥᱮᱬᱟ ᱨᱮᱱᱟᱜ ᱦᱚᱨ ᱰᱟᱦᱟᱨ ᱯᱮ ᱧᱟᱢᱟ᱾ ᱟᱨ ᱵᱮᱥᱤ ᱠᱟᱛᱷᱟ ᱫᱚ ᱵᱟᱹᱧ ᱢᱮᱱᱟ, ᱟᱯᱮ ᱠᱚ ᱜᱟᱯᱟ ᱫᱷᱟᱹᱵᱤᱡ ᱱᱚᱝᱠᱟ ᱡᱮᱢᱚᱱ ᱟᱸᱡᱚᱢ ᱯᱮ ᱛᱟᱵᱚᱱ, ᱟᱨ ᱜᱚᱢᱠᱮ ᱠᱚᱴᱷᱮᱱ ᱦᱚᱸᱵᱚᱱ ᱱᱮᱦᱚᱨᱚᱜᱼᱟ, ᱱᱩᱠᱤᱱ ᱜᱚᱢᱠᱮ ᱦᱚᱸ ᱢᱮᱱᱟᱜ ᱠᱤᱱᱟ, ᱡᱮᱢᱚᱱ ᱟᱹᱠᱤᱱ ᱨᱤᱱ ᱜᱟᱛᱮ ᱠᱚᱦᱚᱸ ᱠᱤᱱ ᱢᱮᱛᱟ ᱠᱚᱢᱟ, ᱡᱮᱢᱚᱱ ᱟᱵᱚᱣᱟᱜ ᱯᱟᱹᱨᱥᱤ ᱞᱚᱜᱚᱱ ᱢᱟᱱᱱᱚᱛᱟᱭ ᱧᱟᱢ ᱢᱟ ᱢᱟᱭᱱᱚᱨᱤᱴᱤ ᱞᱮᱝᱜᱩᱭᱮᱡᱽ ᱦᱤᱥᱟᱹᱵ ᱛᱮ, ᱤᱱᱟᱹᱠᱷᱟᱱ ᱟᱵᱚ ᱦᱚᱸ ᱵᱮᱝᱜᱚᱞ ᱞᱮᱠᱟ KG to PG ᱵᱚᱱ ᱯᱟᱲᱦᱟᱜᱼᱟ᱾ ᱤᱱᱟᱹ ᱢᱮᱱ ᱠᱟᱛᱮ ᱠᱟᱛᱷᱟ ᱫᱚᱧ ᱤᱧᱟᱹᱜ ᱤᱧ ᱠᱮᱪᱮᱫ ᱠᱮᱜᱼᱟ᱾ ᱡᱚᱛᱚ ᱠᱚ ᱤᱧᱟᱹᱜ ᱟᱹᱰᱤ ᱟᱹᱰᱤ ᱥᱚᱱ ᱡᱚᱦᱟᱨ᱾